ᱠᱚ᱾ ᱟᱥᱟᱢ ᱯᱚᱱᱚᱛ ᱨᱮᱱᱟᱜ ᱵᱷᱮᱜᱟᱨ ᱵᱷᱮᱜᱟᱨ ᱴᱚᱴᱷᱟ ᱨᱮᱠᱚ ᱢᱟᱱᱟᱣ ᱠᱮᱫᱟ ᱦᱟᱥᱟ ᱵᱷᱟᱥᱟ ᱡᱤᱛᱠᱟᱹᱨ ᱢᱟᱦᱟ᱾ ᱚᱱᱟ ᱪᱤᱛᱟᱹᱨ ᱜᱮ ᱧᱮᱞ ᱧᱟᱢ ᱮᱱᱟ ᱟᱥᱟᱢ ᱯᱚᱱᱚᱛ ᱨᱮᱱᱟᱜ ᱟᱹᱰᱤ ᱟᱭᱢᱟ ᱴᱚᱴᱷᱟ ᱨᱮ᱾ ᱟᱨ ᱚᱱᱟ ᱤᱫᱤ ᱠᱟᱛᱮ ᱜᱮ ᱢᱤᱫ ᱨᱤᱯᱳᱨᱴ ᱱᱤᱛ ᱵᱚᱱ ᱧᱮᱞᱟ᱾ 22 ᱰᱤᱥᱮᱢᱵᱚᱨ ᱦᱤᱞᱳᱜ ᱟᱥᱟᱢ ᱯᱚᱱᱚᱛ ᱨᱮ ᱢᱟᱱᱟᱣ ᱦᱩᱭᱮᱱᱟ ᱦᱟᱥᱟ ᱵᱷᱟᱥᱟ ᱡᱤᱛᱠᱟᱹᱨ ᱢᱟᱦᱟ᱾ 1855 ᱥᱟᱹᱦᱤᱛ ᱨᱮ ᱥᱤᱫᱷᱩ ᱠᱟᱹᱱᱩ, ᱪᱟᱸᱫᱽ ᱵᱷᱳᱭᱨᱳᱵ, ᱯᱷᱩᱞᱳ ᱡᱷᱟᱱᱳ ᱛᱟᱠᱚᱣᱟᱜ ᱟᱹᱭᱩᱨ ᱛᱮ ᱡᱟᱦᱟᱸ ᱦᱩᱞ ᱦᱩᱭ ᱞᱮᱱᱟ, ᱚᱱᱟ ᱨᱮᱱᱟᱜ ᱚᱨᱡᱚ ᱞᱮᱠᱟᱛᱮ ᱟᱵᱚ ᱵᱚᱱ ᱧᱟᱢ ᱟᱠᱟᱫᱟ ᱯᱷᱩᱨᱜᱟᱹᱞ ᱵᱷᱟᱨᱚᱛ ᱫᱤᱥᱚᱢ᱾ ᱤᱝᱨᱮᱡᱽ ᱜᱚᱵᱚᱞ ᱠᱷᱚᱱ ᱵᱟᱧᱪᱟᱣ ᱟᱠᱟᱱ ᱛᱟᱵᱚᱱᱟ ᱟᱵᱚᱣᱟᱜ ᱚᱛ ᱦᱟᱥᱟ, ᱟᱵᱚᱣᱟᱜ ᱯᱟᱹᱨᱥᱤ, ᱟᱵᱚᱣᱟᱜ ᱟᱹᱨᱤᱪᱟᱹᱞᱤ, ᱟᱵᱚᱣᱟᱜ ᱥᱟᱱᱟᱢ ᱠᱤᱪᱷᱩ᱾ ᱛᱚ ᱦᱟᱥᱟ ᱨᱮᱱᱟᱜ ᱛᱮᱦᱮᱧ ᱚᱠᱟ ᱫᱚ 1855 ᱥᱚᱱ ᱨᱮ ᱚᱠᱟ ᱫᱚ ᱤᱝᱨᱮᱡᱽ ᱛᱩᱞᱩᱡ ᱞᱟᱹᱲᱦᱟᱹᱭ ᱠᱟᱛᱮ ᱡᱤᱛᱠᱟᱹᱨ ᱟᱹᱜᱩ ᱠᱮᱫ ᱛᱟᱵᱚᱱ ᱠᱤᱱ ᱢᱟᱹᱱ ᱥᱤᱫᱟᱹ ᱢᱩᱨᱢᱩ, ᱠᱟᱹᱱᱦᱩ ᱢᱩᱨᱢᱩ ᱥᱟᱶᱛᱮ ᱯᱷᱩᱞᱳ ᱡᱷᱟᱱᱳ ᱥᱟᱶᱛᱮᱱ ᱠᱚ ᱡᱚᱛᱚ ᱠᱚ ᱩᱱᱠᱩ ᱜᱩᱨ ᱠᱚ, ᱩᱱᱠᱩ ᱴᱷᱟᱹᱠᱩᱨ ᱡᱤᱴᱟᱹ ᱟᱛᱢᱟ ᱥᱟᱱᱛᱤ ᱠᱚ ᱧᱟᱢ ᱥᱮᱞᱮᱫ ᱛᱮ ᱛᱮᱦᱮᱧ ᱚᱠᱟ ᱫᱚ ᱦᱟᱥᱟ ᱩᱱ ᱥᱚᱢᱚᱭ ᱨᱮ ᱡᱤᱛᱠᱟᱹᱨ ᱮᱱ, ᱢᱮᱱᱠᱷᱟᱱ ᱱᱤᱛᱚᱜ ᱱᱚᱰᱮᱱᱟᱜ ᱦᱟᱥᱟ ᱵᱷᱟᱨᱚᱛ ᱨᱮᱱᱟᱜ ᱚᱝᱜᱚ ᱨᱟᱡᱽᱡᱚ ᱟᱥᱟᱢ ᱨᱮᱱ ᱥᱟᱱᱛᱟᱞ ᱥᱮ ᱟᱹᱫᱤᱵᱟᱹᱥᱤ ᱠᱚᱣᱟᱜ ᱦᱟᱥᱟ ᱵᱟᱧᱪᱟᱣ ᱞᱟᱹᱜᱤᱫ ᱫᱚ ᱱᱤᱭᱟᱹ ᱜᱮ ᱩᱯᱟᱹᱭ᱾ ᱱᱤᱭᱟᱹ ᱚᱠᱟ ᱫᱚ ᱟᱥᱟᱢ ᱥᱚᱨᱠᱟᱨ ᱮ ᱜᱷᱳᱥᱚᱱᱟ ᱟᱠᱟᱫ ᱵᱚᱥᱩᱱᱫᱷᱚᱨᱟ 3.0, ᱛᱚ ᱱᱚᱣᱟ ᱟᱫᱷᱟᱨ ᱨᱮ ᱰᱤᱥᱮᱢᱵᱚᱨ ᱞᱟᱥᱴ ᱵᱷᱤᱛᱨᱤ ᱨᱮ ᱱᱚᱣᱟ ᱮᱯᱞᱟᱭ ᱡᱟᱹᱨᱩᱲᱟ᱾ ᱚᱱᱟ ᱞᱮᱠᱟᱛᱮ ᱮᱠᱥ ᱚᱱᱟ ᱦᱟᱥᱟ, ᱚᱱᱟ ᱨᱮᱦᱚᱸ ᱮᱯᱞᱟᱭ ᱡᱟᱹᱨᱩᱲᱟ᱾ ᱚᱠᱚᱭ ᱫᱚ ᱯᱟᱴᱟ ᱦᱟᱥᱟ ᱢᱮᱱᱟᱜ, ᱜᱚᱲᱚᱢ ᱦᱟᱲᱟᱢᱟᱜ ᱧᱩᱛᱩᱢ ᱨᱮᱜᱮ ᱢᱮᱱᱟᱜ, ᱚᱱᱟ ᱠᱷᱚᱱ ᱱᱤᱡᱮᱨ ᱨᱮ ᱟᱹᱜᱩᱭ ᱞᱟᱹᱜᱤᱫ ᱛᱮ ᱡᱟᱛᱮ ᱱᱤᱭᱟᱹ ᱚᱠᱛᱮ ᱨᱮᱠᱚ ᱮᱯᱞᱟᱭ ᱞᱮᱠᱷᱟᱡ ᱠᱷᱚᱨᱪᱟ ᱤᱱᱟᱹᱜ ᱵᱟᱝ ᱡᱟᱹᱨᱩᱲᱟ᱾ ᱛᱟᱭᱚᱢ ᱛᱮᱫᱚ ᱦᱩᱭ ᱫᱟᱲᱮᱭᱟᱜᱼᱟ ᱠᱷᱚᱨᱪᱟ ᱡᱟᱹᱨᱩᱲᱟ᱾ ᱚᱱᱟ ᱞᱮᱠᱟᱛᱮᱧ ᱱᱮᱦᱚᱨ ᱫᱟ ᱟᱥᱟᱢ ᱫᱤᱥᱚᱢ ᱨᱮᱱ ᱥᱟᱱᱛᱟᱞ ᱟᱹᱫᱤᱵᱟᱹᱥᱤ ᱵᱚᱭᱦᱟ ᱠᱚ, ᱤᱢᱤᱰᱤᱭᱮᱴ ᱠᱚᱢ ᱴᱟᱭᱤᱢ ᱨᱮ ᱛᱮᱦᱮᱧ 22 ᱛᱟᱹᱨᱤᱠᱷ, ᱢᱟᱱᱮ ᱟᱨ 7-8 ᱫᱤᱱ ᱢᱮᱱᱟᱜᱼᱟ, ᱢᱤᱫ ᱥᱚᱯᱛᱟ, ᱱᱤᱭᱟᱹ ᱵᱷᱤᱛᱨᱤ ᱨᱮᱜᱮ ᱡᱟᱛᱮ ᱛᱤᱱᱟᱹᱜ ᱯᱮ ᱧᱮᱞ ᱧᱟᱢ ᱛᱟᱵᱚᱱ ᱱᱚᱣᱟ ᱤᱭᱩᱴᱤᱭᱩᱵᱽ, ᱱᱚᱣᱟ ᱟᱥᱟᱢ ᱯᱷᱳᱠᱟᱥ ᱪᱮᱱᱮᱞ ᱨᱮᱱ ᱧᱮᱧᱮᱞ ᱫᱚᱨᱥᱚᱠ ᱠᱚ ᱡᱟᱛᱮ ᱟᱯᱟᱱ ᱟᱹᱯᱤᱱᱟᱜ ᱦᱟᱥᱟ ᱱᱤᱡᱮᱨᱟᱜ ᱧᱩᱛᱩᱢ ᱨᱮᱜᱮ ᱯᱮ ᱟᱹᱜᱩᱭ ᱛᱟᱵᱚᱱ, ᱱᱤᱭᱟᱹ ᱠᱚᱜᱮ ᱤᱧᱟᱹᱜ ᱱᱮᱦᱚᱨ᱾ ᱚᱱᱟ ᱛᱟᱭᱚᱢ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱟᱱᱟᱜ ᱛᱷᱚᱠ ᱨᱮ ᱥᱮᱞᱮᱫ ᱞᱟᱹᱜᱤᱫ ᱛᱮ ᱥᱟᱱᱛᱟᱲ ᱠᱚ ᱦᱩᱞᱥᱟᱹᱭ ᱠᱚ ᱮᱛᱚᱦᱚᱵ ᱞᱮᱫᱟ᱾ ᱦᱩᱭ ᱞᱮᱱ ᱛᱟᱦᱮᱱᱟ ᱵᱷᱮᱜᱟᱨ ᱵᱷᱮᱜᱟᱨ ᱫᱚᱯᱛᱚᱨ ᱨᱮ ᱰᱮᱯᱩᱴᱮᱥᱚᱱ ᱮᱢ ᱥᱟᱶᱛᱮ ᱨᱮᱞ ᱨᱳᱠᱳ ᱠᱟᱹᱢᱤ ᱦᱚᱨᱟ, ᱰᱟᱦᱟᱨ ᱡᱟᱸᱜᱮ ᱫᱟᱨᱟᱢ ᱠᱟᱹᱢᱤ ᱦᱚᱨᱟ᱾ ᱟᱨ ᱚᱱᱟ ᱛᱟᱭᱚᱢ 2003 ᱥᱟᱹᱦᱤᱛ ᱨᱮᱱᱟᱜ 22 ᱰᱤᱥᱮᱢᱵᱚᱨ ᱦᱤᱞᱚᱜ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱟᱱᱟᱜ ᱛᱷᱚᱠ ᱨᱮ ᱥᱮᱞᱮᱫ ᱟᱠᱟᱱᱟ, ᱡᱟᱦᱟᱸ ᱛᱟᱭᱚᱢ ᱟᱵᱚ ᱵᱚᱱ ᱧᱟᱢ ᱟᱠᱟᱫᱟ ᱟᱵᱚᱣᱟᱜ ᱯᱟᱹᱨᱥᱤ ᱛᱮ ᱥᱮ ᱟᱭᱳ ᱟᱲᱟᱝ ᱛᱮ ᱚᱞᱚᱜ ᱯᱟᱲᱦᱟᱣ ᱨᱮᱱᱟᱜ ᱫᱟᱣ᱾ ᱛᱤᱦᱤᱧ ᱱᱚᱣᱟ ᱵᱟᱨᱭᱟ ᱛᱟᱹᱨᱤᱠᱷ, 1855 22 ᱰᱤᱥᱮᱢᱵᱚᱨ, 2003 22 ᱰᱤᱥᱮᱢᱵᱚᱨ, ᱵᱟᱱᱟᱨ ᱢᱤᱞᱟᱹᱣ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱦᱟᱥᱟ ᱵᱷᱟᱥᱟ ᱡᱤᱛᱠᱟᱹᱨ ᱢᱟᱦᱟ ᱯᱨᱚᱛᱮᱠ ᱵᱚᱪᱷᱚᱨ ᱜᱮᱞᱮ ᱢᱟᱱᱟᱣᱮᱫᱼᱟ᱾ ᱱᱤᱭᱟᱹ ᱫᱷᱟᱣ ᱟᱥᱟᱢ ᱯᱚᱱᱚᱛ ᱠᱚᱢᱤᱴᱤᱭᱟᱜ ᱟᱹᱭᱩᱨ ᱥᱩᱛᱩᱜ ᱛᱮ, ᱛᱟᱢᱩᱞᱯᱩᱨ ᱡᱤᱞᱟ ᱠᱚᱢᱤᱴᱤᱭᱟᱜ ᱜᱚᱲᱚ ᱛᱮ, ᱡᱚᱛᱚ ᱡᱤᱞᱟ ᱠᱚᱣᱟᱜ ᱜᱚᱲᱚ ᱜᱚᱯᱚᱲᱚ ᱥᱮᱫ ᱛᱮ ᱛᱟᱢᱩᱞᱯᱩᱨ ᱱᱚᱣᱟ ᱫᱚᱭᱢᱟᱵᱟᱨᱤ ᱥᱩᱯᱟᱨ ᱢᱟᱨᱠᱮᱴ ᱴᱟᱺᱰᱤ ᱨᱮᱞᱮ ᱢᱟᱱᱟᱣᱮᱫ ᱠᱟᱱᱟ᱾ ᱟᱨ ᱱᱚᱣᱟ ᱴᱟᱺᱰᱤ ᱠᱷᱚᱱ ᱜᱮ ᱤᱧ ᱥᱚᱨᱠᱟᱨ ᱴᱷᱮᱱ ᱦᱚᱸ ᱟᱨᱫᱟᱥ ᱤᱧ ᱫᱚᱦᱚᱭᱮᱫ ᱠᱟᱱᱟ ᱡᱮ ᱥᱟᱹᱨᱤᱜᱮ ᱟᱥᱟᱢ ᱥᱚᱨᱠᱟᱨ ᱪᱟᱞᱟᱣᱮᱱ 19 ᱢᱮ 2023 ᱨᱮ ᱱᱚᱰᱮ ᱡᱟᱦᱟᱸ ᱥᱟᱱᱛᱟᱞᱤ ᱵᱷᱟᱥᱟ ᱛᱮ ᱯᱨᱟᱭᱢᱟᱨᱤ ᱟᱨ ᱯᱨᱤ ᱯᱨᱟᱭᱢᱟᱨᱤ ᱨᱮ ᱚᱞ ᱯᱟᱲᱦᱟᱣ ᱨᱮᱭᱟᱜ ᱟᱹᱛ ᱚᱯᱥᱚᱨ ᱫᱚᱭ ᱮᱢ ᱮᱱᱟ, ᱤᱠᱷᱟᱹᱱ ᱱᱤᱛ ᱨᱮᱭᱟᱜ ᱚᱱᱟ ᱥᱟᱯᱲᱟᱣ ᱫᱚ ᱪᱮᱫ ᱦᱚᱸ ᱵᱟᱭ ᱵᱟᱰᱟᱭᱚᱜ ᱠᱟᱱᱟ᱾ ᱟᱞᱮᱭᱟᱜ ᱚᱱᱛᱚᱨ ᱨᱮ ᱢᱤᱫᱴᱮᱱ ᱠᱩᱠᱞᱤ ᱡᱟᱱᱟᱢᱚᱜ ᱠᱟᱱᱟ, ᱱᱚᱣᱟ ᱦᱚᱸ ᱮᱲᱮ ᱮᱯᱲᱮ ᱛᱚ ᱵᱟᱝ ᱠᱟᱱᱟ? ᱚᱱᱟᱛᱮ ᱥᱚᱨᱠᱟᱨᱟᱜ ᱡᱟᱦᱟᱸ ᱱᱤᱭᱚᱢ ᱱᱤᱛᱤ ᱢᱮᱱᱟᱜᱼᱟ, ᱚᱱᱟ ᱥᱮᱫ ᱛᱮ ᱥᱮᱱᱴᱨᱟᱞ ᱴᱮᱴ ᱟᱹᱰᱤ ᱩᱥᱟᱹᱨᱟ ᱦᱩᱭᱩᱜ ᱢᱟ, ᱟᱨ ᱡᱟᱦᱟᱸ ᱠᱚᱨᱮ ᱥᱟᱱᱛᱟᱞᱤ ᱜᱤᱫᱽᱨᱟᱹ ᱯᱟᱹᱴᱷᱩᱣᱟᱹ ᱠᱚ ᱰᱷᱮᱨ ᱢᱮᱱᱟᱜ ᱠᱚᱣᱟ, ᱚᱱᱟ ᱠᱚᱨᱮ ᱥᱚᱨᱠᱟᱨᱤ ᱢᱟᱥᱴᱟᱨ ᱟᱹᱰᱤ ᱩᱥᱟᱹᱨᱟ ᱠᱚ ᱮᱯᱚᱭᱮᱱᱴᱚᱜ ᱢᱟ, ᱱᱚᱣᱟ ᱫᱟᱹᱵᱤ ᱛᱟᱦᱮᱱᱟ᱾ ᱫᱚᱥᱟᱨ ᱫᱟᱹᱵᱤ ᱫᱚ ᱟᱞᱮᱭᱟᱜ ᱯᱨᱚᱛᱮᱠ ᱵᱚᱪᱷᱚᱨ ᱨᱮᱭᱟᱜ 22 ᱰᱤᱥᱮᱢᱵᱚᱨ ᱫᱚ ᱦᱟᱥᱟ ᱵᱷᱟᱥᱟ ᱡᱤᱛᱠᱟᱹᱨ ᱢᱟᱦᱟ ᱧᱩᱛᱩᱢ ᱛᱮ ᱟᱥᱟᱢ ᱥᱚᱨᱠᱟᱨ ᱵᱚᱱᱫᱚᱭ ᱮᱢᱚᱜ ᱢᱟ᱾ ᱥᱟᱶ ᱥᱟᱞᱟᱜ ᱛᱮ ᱟᱞᱮ ᱟᱹᱫᱤᱵᱟᱹᱥᱤ ᱠᱚᱫᱚ ᱦᱤᱱᱫᱩ, ᱥᱤᱠᱷ, ᱤᱥᱟᱹᱭ, ᱡᱚᱭᱱ, ᱵᱩᱫᱷ ᱞᱮ ᱵᱟᱝ ᱠᱟᱱᱟ᱾ ᱚᱱᱟ ᱢᱮᱱᱛᱮ ᱩᱱᱠᱩ ᱞᱮ ᱦᱤᱨᱠᱟᱹ ᱟᱠᱚ ᱠᱟᱱᱟ ᱫᱚ ᱵᱟᱝ ᱜᱮ᱾ ᱩᱱᱠᱩ ᱟᱠᱚᱣᱟᱜ ᱫᱷᱚᱨᱚᱢ ᱠᱚ ᱵᱟᱛᱟᱣᱮᱫᱼᱟ, ᱵᱟᱛᱟᱣ ᱢᱟᱠᱚ᱾ ᱤᱠᱷᱟᱹᱱ ᱚᱱᱟ ᱢᱮᱱᱛᱮ ᱩᱱᱠᱩᱣᱟᱜ ᱫᱷᱚᱨᱚᱢ ᱟᱠᱚ ᱠᱚ ᱵᱟᱛᱟᱣᱟ, ᱩᱱᱠᱩ ᱫᱚᱢ ᱢᱟᱱᱚᱛ ᱠᱮᱫ ᱠᱚᱣᱟ᱾ ᱟᱞᱮᱭᱟᱜ ᱫᱷᱚᱨᱚᱢ ᱢᱟᱱᱚᱛ ᱞᱟᱹᱜᱤᱫ ᱫᱚ ᱡᱩᱲᱩ ᱵᱟᱢ ᱮᱢᱟᱣᱟᱞᱮ ᱠᱟᱱᱟ᱾ ᱱᱚᱣᱟ ᱢᱟ ᱟᱞᱮ ᱥᱟᱞᱟᱜ ᱟᱞᱮᱭᱟᱜ ᱢᱳᱣᱞᱤᱠ ᱚᱫᱷᱤᱠᱟᱨ ᱪᱮᱛᱟᱱ ᱨᱮ ᱠᱷᱚᱱᱰᱚᱱ ᱦᱩᱭᱩᱜ ᱠᱟᱱᱟ᱾ ᱟᱞᱮᱭᱟᱜ ᱢᱳᱣᱞᱤᱠ ᱚᱫᱷᱤᱠᱟᱨ ᱨᱮ ᱱᱚᱣᱟ ᱫᱚᱢ ᱮᱲᱮᱭᱮᱫ ᱞᱮ ᱠᱟᱱᱟ᱾ ᱚᱱᱟᱛᱮ ᱟᱞᱮᱭᱟᱜ ᱫᱟᱹᱵᱤ ᱢᱮᱱᱟᱜᱼᱟ, 2011 ᱨᱮᱭᱟᱜ ᱡᱚᱱᱜᱚᱱᱚᱱᱟ ᱨᱮ 50 ᱞᱟᱠᱷ ᱢᱟᱞᱮ ᱚᱞ ᱟᱠᱟᱫ ᱜᱮ᱾ ᱱᱤᱭᱟᱹ ᱫᱷᱟᱣ ᱡᱩᱫᱤ ᱥᱟᱨᱱᱟ ᱫᱷᱚᱨᱚᱢ ᱠᱳᱰ ᱵᱟᱢ ᱮᱢᱟᱣᱟᱞᱮᱭᱟ, 2025-26 ᱨᱮ ᱡᱟᱦᱟᱸ ᱱᱟᱦᱟᱜ ᱡᱚᱱᱚᱜᱚᱱᱚᱱᱟ ᱦᱩᱭᱩᱜᱼᱟ, ᱚᱱᱟ ᱨᱮᱫᱚ ᱟᱞᱮ ᱠᱟᱹᱣᱰᱤ ᱠᱷᱚᱱ ᱦᱚᱸ ᱡᱟᱹᱥᱛᱤ ᱚᱞ ᱠᱟᱛᱮ ᱞᱮ ᱩᱫᱩᱜ ᱟᱢᱟ, ᱥᱟᱨᱱᱟ ᱫᱷᱚᱨᱚᱢ ᱠᱳᱰ ᱡᱟᱛᱮ ᱟᱞᱮ ᱟᱹᱰᱤ ᱩᱥᱟᱹᱨᱟᱢ ᱮᱢᱟᱣᱟᱞᱮ ᱢᱟ᱾ 2003 ᱥᱟᱹᱦᱤᱛ ᱨᱮᱱᱟᱜ 22 ᱰᱤᱥᱮᱢᱵᱚᱨ ᱦᱤᱞᱚᱜ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱟᱱᱟᱜ ᱛᱷᱚᱠ ᱨᱮ ᱥᱮᱞᱮᱫ ᱟᱠᱟᱱᱟ᱾ ᱟᱨ ᱚᱱᱟ ᱠᱷᱟᱹᱛᱤᱨ ᱜᱮ ᱡᱟᱣ ᱥᱮᱨᱢᱟ 22 ᱰᱤᱥᱮᱢᱵᱚᱨ ᱦᱤᱞᱚᱜ ᱫᱚ ᱯᱟᱹᱨᱥᱤ ᱡᱤᱛᱠᱟᱹᱨ ᱢᱟᱦᱟ ᱢᱮᱱᱛᱮ ᱜᱮ ᱠᱚ ᱢᱟᱱᱟᱣᱟ ᱥᱟᱱᱛᱟᱲ ᱠᱚ᱾ ᱢᱮᱱᱠᱷᱟᱱ ᱵᱷᱮᱜᱟᱨ ᱵᱷᱮᱜᱟᱨ ᱴᱚᱴᱷᱟ ᱨᱮ ᱱᱚᱣᱟ 22 ᱰᱤᱥᱮᱢᱵᱚᱨ ᱢᱟᱦᱟ ᱫᱚ ᱦᱟᱥᱟ ᱵᱷᱟᱥᱟ ᱡᱤᱛᱠᱟᱹᱨ ᱢᱟᱦᱟ ᱢᱮᱱᱛᱮ ᱦᱚᱸᱠᱚ ᱢᱟᱱᱟᱣ ᱮᱫᱟ᱾ ᱟᱨ ᱱᱚᱝᱠᱟᱱ ᱪᱤᱛᱟᱹᱨ ᱜᱮ ᱧᱮᱞ ᱧᱟᱢᱮᱱᱟ ᱟᱥᱟᱢ ᱯᱚᱱᱚᱛ ᱛᱟᱢᱩᱞᱯᱩᱨ ᱡᱮᱞᱟ ᱨᱮᱱᱟᱜ ᱫᱤᱢᱟᱵᱟᱲᱤ ᱥᱩᱯᱟᱨ ᱢᱟᱨᱠᱮᱴ ᱨᱮᱱᱟᱜ ᱠᱷᱮᱞᱳᱰ ᱰᱟᱹᱦᱤ ᱨᱮ᱾ ᱵᱷᱟᱥᱟ ᱫᱚ ᱥᱮᱞᱮᱫᱚᱜ ᱠᱟᱱᱟ ᱟᱨ ᱟᱞᱮᱭᱟᱜ ᱥᱟᱱᱛᱟᱲᱤ ᱵᱷᱟᱥᱟ ᱫᱚ ᱵᱟᱭ ᱥᱮᱞᱮᱫᱚᱜ ᱠᱟᱱᱟ᱾ ᱠᱩᱞᱤ ᱠᱮᱫᱮᱭᱟ, ᱥᱚᱨᱠᱟᱨᱮ ᱠᱩᱞᱤ ᱠᱮᱫᱮᱭᱟ, ᱥᱟᱱᱛᱟᱲᱤ ᱵᱷᱟᱥᱟ ᱫᱚ ᱥᱮᱞᱮᱫᱚᱜᱼᱟ ᱥᱮ ᱵᱟᱝᱟ? ᱯᱨᱚᱥᱱᱚ ᱱᱚᱢᱵᱚᱨ ᱫᱚ 1107 ᱛᱟᱦᱮᱸ ᱠᱟᱱᱟ᱾ ᱩᱱᱨᱮ ᱞᱟᱹᱭ ᱠᱮᱜᱼᱟ ᱡᱮ ᱥᱟᱱᱛᱟᱲᱤ ᱵᱷᱟᱥᱟ ᱫᱚ ᱵᱟᱭ ᱥᱮᱞᱮᱫᱚᱜᱼᱟ᱾ ᱱᱚᱣᱟ ᱫᱚ ᱦᱟᱭ ᱯᱟᱣᱟᱨ ᱵᱚᱰᱤ ᱵᱮᱱᱟᱣ ᱞᱟᱜᱟᱜᱼᱟ, ᱩᱱᱠᱩ ᱠᱚ ᱵᱤᱪᱟᱹᱨᱟ ᱱᱚᱣᱟ ᱥᱮᱞᱮᱫᱚᱜᱼᱟ ᱪᱮ ᱵᱟᱝᱟ᱾ ᱩᱱ ᱡᱚᱦᱚᱜ ᱥᱟᱞᱠᱷᱟᱱ ᱢᱩᱨᱢᱩ ᱴᱷᱮᱱ ᱠᱩᱴ ᱠᱚᱣᱥᱚᱞᱮ ᱤᱭᱟᱹ ᱠᱮᱜᱼᱟ ᱡᱮ ᱡᱩᱫᱤ ᱥᱟᱱᱛᱟᱲᱤ ᱵᱷᱟᱥᱟ ᱱᱤᱛ ᱵᱟᱹᱧ ᱥᱮᱞᱮᱫ ᱦᱚᱪᱚ ᱫᱟᱲᱮᱭᱟᱜᱼᱟ, ᱛᱟᱦᱚᱞᱮ ᱠᱷᱟᱱ ᱤᱧᱟᱹᱜ ᱥᱚᱝᱥᱚᱫ ᱫᱚ ᱵᱮᱠᱟᱨ ᱜᱮᱭᱟ᱾ ᱩᱱ ᱜᱷᱟᱹᱲᱤᱡ ᱵᱤᱨᱳᱫᱷᱤ ᱫᱚᱞ ᱱᱮᱛᱟ ᱥᱳᱱᱤᱭᱟ ᱜᱟᱱᱫᱷᱤ ᱩᱱᱤ ᱴᱷᱮᱱ ᱮ ᱪᱟᱞᱟᱣ ᱮᱱᱟ ᱟᱨ ᱟᱵᱚ ᱱᱚᱣᱟ ᱥᱟᱱᱛᱟᱲᱤ ᱵᱷᱟᱥᱟ ᱮᱭᱤᱴ ᱥᱤᱰᱩᱞ ᱨᱮᱭᱟᱜ ᱠᱟᱛᱷᱟ, ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱨᱮᱭᱟᱜ ᱠᱟᱛᱷᱟ ᱟᱨ ᱟᱥᱟᱢ ᱟᱹᱫᱤᱵᱟᱹᱥᱤ ᱠᱚ ᱮᱥᱴᱤ ᱥᱩᱪᱤ ᱨᱮ ᱥᱟᱢᱤᱞᱚᱜ ᱢᱟᱠᱚ, ᱱᱚᱣᱟ ᱯᱮᱭᱟ ᱫᱟᱹᱵᱤ ᱥᱳᱱᱤᱭᱟ ᱜᱟᱱᱫᱷᱤ ᱴᱷᱮᱱ ᱥᱯᱚᱥᱴᱚ ᱵᱷᱟᱵᱽ ᱠᱟᱛᱮ ᱮ ᱞᱟᱹᱭ ᱟᱫᱮᱭᱟ ᱡᱮ ᱱᱚᱣᱟ ᱟᱞᱮ ᱥᱮᱞᱮᱫ ᱛᱟᱞᱮ ᱢᱮ, ᱱᱚᱣᱟ ᱠᱚ ᱫᱟᱹᱵᱤ ᱯᱮᱭᱟ ᱟᱞᱮ ᱦᱩᱭ ᱦᱚᱪᱚᱭ ᱢᱮ᱾ ᱛᱚᱠᱷᱚᱱ ᱩᱱᱤ ᱵᱩᱡᱽ ᱴᱷᱤᱠ ᱠᱮᱫ ᱠᱷᱟᱡ ᱫᱚ ᱱᱚᱣᱟ ᱫᱟᱹᱵᱤ ᱟᱯᱱᱟᱨ ᱠᱮᱜᱼᱟ, ᱟᱪᱪᱷᱟ ᱴᱷᱤᱠ ᱟᱪᱷᱮ, ᱤᱧ ᱟᱯᱮᱧ ᱜᱚᱲᱚ ᱟᱯᱮᱭᱟ, ᱡᱮᱦᱮᱛᱩ ᱟᱹᱫᱤᱵᱟᱹᱥᱤ ᱦᱚᱲ ᱠᱟᱱᱟ ᱯᱮ ᱟᱨ ᱟᱹᱫᱤᱵᱟᱹᱥᱤ ᱦᱚᱸ ᱤᱧᱟᱹᱜ ᱞᱟᱹᱠᱛᱤ ᱢᱮᱱᱟᱜ ᱟᱠᱟᱫᱼᱟ᱾ ᱛᱚᱠᱷᱚᱱ ᱩᱱᱤ ᱨᱮᱱ ᱫᱩᱛ ᱯᱨᱤᱭᱚ ᱨᱚᱧᱡᱚᱱ ᱫᱟᱥ ᱢᱩᱱᱥᱤ ᱱᱚᱣᱟ ᱠᱟᱛᱷᱟ ᱥᱚᱝᱥᱚᱫ ᱨᱮ ᱨᱟᱠᱟᱵ ᱠᱮᱜᱼᱟ᱾ ᱟᱨ ᱩᱱ ᱜᱷᱟᱹᱲᱤᱡ ᱱᱚᱣᱟ ᱠᱟᱛᱷᱟ ᱡᱮᱢᱚᱱ ᱨᱟᱠᱟᱵ ᱦᱮᱡ ᱮᱱᱟ, ᱩᱱᱨᱮ ᱱᱚᱣᱟ ᱴᱩ ᱛᱷᱟᱨᱰ ᱢᱮᱡᱚᱨᱤᱴᱤ ᱱᱩᱠᱩ ᱵᱤᱡᱮᱯᱤ ᱠᱚᱴᱷᱮᱱ ᱵᱟᱭ ᱛᱟᱦᱮᱸ ᱠᱟᱱᱟ᱾ 100 ᱛᱚᱢᱚ ᱥᱚᱝᱥᱳᱫᱷᱚᱱ ᱨᱮ ᱱᱚᱰᱮ ᱥᱳᱱᱤᱭᱟ ᱜᱟᱱᱫᱷᱤᱭᱟᱜ ᱜᱚᱲᱚ ᱞᱟᱹᱠᱛᱤᱜ ᱠᱟᱱ ᱛᱟᱦᱮᱱᱟ᱾ ᱟᱨ ᱩᱱ ᱥᱚᱢᱚᱭ ᱯᱨᱤᱭᱚ ᱨᱚᱧᱡᱚᱱ ᱫᱟᱥ ᱢᱩᱱᱥᱤ ᱢᱮᱱ ᱠᱮᱜᱼᱟ ᱡᱮ ᱡᱩᱫᱤ ᱥᱮ ᱵᱳᱰᱳ ᱥᱟᱞᱟᱜ ᱡᱩᱫᱤ ᱥᱟᱱᱛᱟᱲᱤ ᱵᱷᱟᱥᱟ ᱵᱟᱭ ᱥᱮᱞᱮᱫᱚᱜᱼᱟ, ᱛᱟᱦᱚᱞᱮ ᱥᱚᱢᱚᱨᱛᱷᱚᱱ ᱵᱟᱞᱮ ᱮᱢᱟ᱾ ᱛᱚᱠᱷᱚᱱᱮ ᱢᱮᱱᱫᱟ, ᱴᱷᱤᱠ ᱟᱪᱷᱮ, ᱛᱚᱵᱮ ᱱᱚᱣᱟ ᱫᱚ ᱢᱩᱪᱟᱹᱫ ᱨᱮ ᱦᱤᱡᱩᱜᱼᱟ, ᱢᱟᱱᱮ 4 ᱱᱚᱢᱵᱚᱨ ᱨᱮ ᱟᱵᱚ ᱠᱚ ᱟᱹᱜᱩ ᱠᱮᱫ ᱛᱟᱵᱚᱱᱟ᱾ ᱦᱤᱥᱟᱹᱵ ᱛᱮᱫᱚ 22ᱴᱤ ᱵᱷᱟᱥᱟ ᱨᱮᱫᱚ ᱢᱩᱪᱟᱹᱫ ᱨᱮ ᱟᱵᱚᱣᱟᱜ ᱠᱟᱛᱷᱟ ᱠᱚ ᱟᱹᱜᱩ ᱠᱮᱜᱼᱟ᱾ ᱟᱨ ᱩᱱ ᱡᱚᱦᱚᱜ ᱟᱵᱚᱣᱟᱜ ᱥᱟᱱᱛᱟᱲᱤ ᱵᱷᱟᱥᱟ ᱦᱚᱸ ᱥᱮᱞᱮᱫ ᱮᱱᱟ᱾ ᱱᱚᱣᱟ ᱟᱹᱰᱤ ᱢᱟᱨᱟᱝ ᱱᱟᱜᱟᱢ ᱟᱵᱚ ᱴᱷᱮᱡ ᱪᱩᱠᱩᱜ ᱛᱮ ᱪᱟᱞᱟᱜ ᱠᱟᱱᱟ, ᱵᱮᱥ ᱥᱟᱺᱦᱤᱡ ᱵᱟᱭ ᱯᱨᱚᱪᱟᱨᱚᱜ ᱠᱟᱱᱟ᱾ ᱱᱩᱠᱩ ᱵᱟᱹᱲᱤᱡ ᱟᱱ ᱦᱚᱲ ᱫᱚ ᱚᱱᱟ ᱦᱩᱲᱩ ᱨᱮ ᱯᱮᱴᱮᱡ ᱛᱟᱦᱮᱱ ᱞᱮᱠᱟ ᱟᱵᱚ ᱱᱚᱣᱟ ᱠᱚ ᱵᱤᱰᱨᱟᱹᱣᱮᱫ ᱛᱟᱵᱚᱱᱟ᱾ ᱱᱚᱣᱟ ᱫᱚ ᱠᱤᱱᱛᱩ ᱮᱠᱫᱚᱢ ᱵᱟᱹᱲᱤᱡ ᱦᱩᱭᱩᱜ ᱠᱟᱱᱟ᱾ ᱱᱚᱣᱟ ᱫᱚ ᱮᱠᱢᱟᱛᱨᱚ ᱦᱤᱨᱳ ᱫᱚ ᱥᱟᱞᱠᱷᱟᱱ ᱢᱩᱨᱢᱩ ᱠᱟᱱᱟᱭ ᱟᱨ ᱩᱱᱤ ᱠᱟᱨᱚᱱ ᱛᱮᱜᱮ ᱥᱟᱱᱛᱟᱲᱤ ᱵᱷᱟᱥᱟ ᱫᱚ ᱟᱵᱚ ᱵᱚ ᱡᱤᱛᱠᱟᱹᱨ ᱦᱚᱪᱚ ᱫᱟᱲᱮᱭᱟᱠᱟᱜᱼᱟ᱾ ᱦᱟᱥᱟ ᱵᱷᱟᱥᱟ ᱡᱤᱛᱠᱟᱹᱨ ᱢᱟᱦᱟ ᱨᱮᱱᱟᱜ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱟᱥᱟᱢ ᱯᱚᱱᱚᱛ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱚᱵᱷᱟᱯᱚᱛᱤ ᱥᱳᱦᱟᱱ ᱦᱮᱢᱵᱽᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱢᱟᱞᱫᱟ ᱨᱮᱱ ᱥᱚᱵᱷᱟᱯᱚᱛᱤ ᱢᱳᱦᱚᱱ ᱦᱟᱸᱥᱫᱟ, ᱞᱚᱠᱤ ᱱᱟᱨᱟᱭᱚᱱ ᱠᱤᱥᱠᱩ, ᱪᱚᱢᱯᱟ ᱠᱤᱥᱠᱩ, ᱟᱹᱫᱤᱵᱟᱹᱥᱤ ᱥᱮᱸᱜᱮᱞ ᱚᱵᱷᱤᱡᱟᱱ BTR zonal ᱥᱚᱵᱷᱟᱯᱚᱛᱤ ᱥᱩᱱᱤᱨᱟᱢ ᱢᱩᱨᱢᱩ, ᱥᱚᱢᱵᱷᱩ ᱦᱟᱸᱥᱫᱟ, ᱟᱨᱦᱚᱸ ᱟᱹᱰᱤ ᱟᱭᱢᱟ ᱢᱟᱨᱟᱝ ᱟᱹᱜᱩᱣᱟᱱ ᱠᱚ ᱥᱟᱶᱛᱮ ᱛᱮᱦᱮᱧᱟᱜ ᱱᱚᱣᱟ ᱠᱟᱹᱢᱤ ᱦᱚᱨᱟ ᱨᱮ ᱥᱟᱭ ᱜᱮ ᱥᱟᱭ ᱦᱚᱲ ᱠᱚ ᱥᱮᱴᱮᱨ ᱞᱮᱱᱟ᱾ ᱥᱟᱯᱲᱟᱣ ᱞᱮᱱᱟ ᱟᱹᱰᱤ ᱞᱮᱠᱟᱱᱟᱜ ᱮᱱᱮᱡ ᱥᱮᱨᱮᱧ᱾ ᱟᱥᱟᱢ ᱠᱷᱚᱱ ᱥᱟᱦᱩ ᱢᱩᱨᱢᱩᱣᱟᱜ ᱨᱤᱯᱳᱨᱴ, ᱴᱨᱟᱭᱤᱵᱽ TV᱾ Bihar, Bengal, Assam, Jharkhand ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ TV Santali YouTube channel. ᱡᱚᱦᱟᱨ᱾